ᱜᱟᱛᱮ ᱠᱚ, ᱥᱟᱨᱡᱚᱢ ᱵᱮᱰᱟ ᱯᱷᱩᱴᱵᱚᱞ ᱪᱟᱢᱯᱤᱭᱟᱱᱥᱤᱯ 2025 ᱨᱮᱭᱟᱜ ᱜᱨᱟᱣᱩᱱᱰ ᱨᱮ ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚ ᱱᱚᱝᱠᱟ ᱠᱟᱹᱢᱤ ᱦᱚᱨᱟ ᱫᱚ᱾ ᱦᱟᱸᱰᱮ ᱫᱚ ᱴᱟᱨᱜᱮᱴ᱾ ᱟᱨ ᱱᱚᱜᱼᱚ ᱱᱚᱝᱠᱟ ᱯᱩᱨᱟᱹ ᱫᱤᱱᱟᱹᱢ ᱦᱤᱞᱳᱜ ᱫᱟᱜ ᱪᱷᱤᱴᱟᱹᱣ ᱦᱩᱭᱩᱜ ᱠᱟᱱᱟ ᱜᱨᱟᱣᱩᱱᱰ ᱨᱮ᱾ ᱦᱚᱞᱟ ᱦᱚᱸ ᱪᱷᱤᱴᱠᱟᱹᱣ, ᱛᱮᱦᱮᱧ ᱦᱚᱸ᱾ ᱫᱤᱱᱟᱹᱢ ᱦᱤᱞᱳᱜ ᱱᱚᱣᱟ ᱫᱷᱩᱲᱤ ᱵᱟᱹᱭᱥᱟᱹᱜᱼᱟ᱾ ᱟᱨ ᱱᱚᱜᱼᱚ ᱱᱚᱝᱠᱟ ᱯᱩᱨᱟᱹ ᱱᱚᱰᱮ ᱫᱚ ᱮᱠᱥᱴᱨᱟ ᱯᱞᱮᱭᱟᱨ ᱞᱟᱹᱜᱤᱫ ᱱᱚᱰᱮ ᱡᱟᱭᱜᱟ ᱠᱟᱱᱟ᱾ ᱱᱚᱰᱮ, ᱚᱸᱰᱮ, ᱟᱨ ᱱᱚᱜᱼᱚ ᱱᱚᱝᱠᱟᱛᱮ ᱪᱮᱭᱟᱨ, ᱱᱚᱣᱟ ᱫᱚ ᱞᱟᱦᱟ ᱫᱚ ᱵᱟᱠᱚ ᱫᱚᱦᱚᱭᱮᱫ ᱠᱟᱱ ᱛᱟᱦᱮᱸᱜᱼᱟ, ᱞᱟᱦᱟ ᱫᱚ ᱵᱟᱝ ᱛᱟᱦᱮᱸ ᱠᱟᱱᱟ ᱪᱮᱭᱟᱨ ᱠᱚ᱾ ᱨᱤᱡᱟᱭᱤᱱ ᱚᱞ ᱫᱚ ᱦᱚᱞᱟ ᱨᱮᱵᱚ ᱚᱞ ᱫᱟᱲᱮ ᱠᱮᱭᱟ᱾ ᱦᱚᱞᱟ ᱨᱮᱜᱮ ᱞᱟᱹᱭ ᱠᱮᱫ ᱛᱤᱧ ᱚᱞ ᱠᱟᱜ ᱯᱮ ᱜᱟᱯᱟ ᱦᱟᱸᱜ ᱯᱚᱭᱥᱟ ᱫᱚ᱾ ᱦᱮᱸ᱾ ᱠᱩᱞᱟᱹᱧ ᱦᱟᱸᱜ, ᱜᱟᱯᱟ ᱜᱤᱧ ᱠᱩᱞᱟ᱾ ᱟᱪᱪᱷᱟ, ᱛᱤᱦᱤᱧ ᱵᱟᱝ ᱦᱮᱡ ᱦᱩᱭ ᱠᱚᱜ ᱛᱟᱵᱚᱱᱟ ᱛᱮ ᱵᱮᱯᱟᱨ ᱛᱮ᱾ ᱵᱚᱞᱮ ᱢᱟᱱ ᱞᱤᱭᱟ, ᱦᱮᱸ, ᱢᱟᱱ ᱞᱤᱭᱟ ᱡᱮᱭᱥᱮ ᱠᱤ ᱟᱞᱮ ᱫᱚ ᱪᱮᱫ, ᱟᱞᱮ ᱦᱮᱡ ᱴᱷᱤᱠ ᱮᱱᱟ, ᱟᱞᱮ ᱫᱚ ᱠᱷᱟᱹᱞᱤ ᱡᱟᱢᱟ ᱨᱮᱭᱟᱜ ᱥᱮ ᱢᱚᱛᱞᱚᱵ ᱥᱮ ᱵᱟᱝ? ᱦᱮᱸ᱾ ᱟᱞᱮ ᱞᱮ ᱡᱟᱢᱟ ᱠᱮᱜᱼᱟ, ᱟᱢ ᱛᱤᱨᱮᱢ ᱠᱩᱞᱟ ᱟᱢ ᱵᱟᱲᱟᱭᱟ᱾ ᱟᱢ ᱵᱟᱲᱟᱭᱟ᱾ ᱦᱮᱸ, ᱞᱟᱲᱟ ᱯᱷᱟᱠᱚᱴᱤ, ᱩᱱᱠᱩ ᱟᱹᱰᱤ ᱟᱹᱣᱲᱤ ᱟᱹᱣᱲᱤ ᱥᱟᱦᱮᱵ ᱢᱮᱱᱟᱜ ᱠᱚᱣᱟ᱾ ᱛᱚ ᱧᱮᱞ ᱫᱟᱲᱮᱭᱟᱜ ᱠᱟᱱᱟ ᱯᱮ ᱜᱟᱛᱮ ᱠᱚ᱾ ᱚᱱᱛᱮ ᱢᱤᱫᱴᱮᱡ ᱜᱩᱞᱤ, ᱟᱨ ᱦᱟᱱᱛᱮ ᱢᱤᱫᱴᱮᱡ ᱜᱩᱞᱤ, ᱩᱛᱛᱚᱨ ᱫᱚᱠᱠᱷᱤᱱ ᱜᱩᱞᱤ ᱢᱮᱱᱟᱜᱼᱟ ᱱᱚᱸᱰᱮ ᱫᱚ᱾ ᱟᱨ ᱱᱚᱝᱠᱟ ᱯᱩᱨᱟᱹ ᱦᱟᱸᱰᱮ ᱦᱚᱸ ᱞᱟᱭᱤᱴ ᱨᱮᱭᱟᱜ ᱵᱚᱱᱫᱳᱵᱚᱥᱛ ᱯᱩᱨᱟᱹ ᱢᱮᱱᱟᱜᱼᱟ ᱪᱟᱨᱚ ᱛᱚᱨᱚᱯ᱾ ᱟᱨ ᱱᱚᱝᱠᱟ ᱧᱮᱞ ᱫᱟᱲᱮᱭᱟᱜ ᱠᱟᱱᱟ ᱯᱮ, ᱟᱹᱰᱤ ᱞᱟᱹᱴᱩ ᱴᱟᱺᱰᱤ ᱠᱟᱱᱟ ᱜᱟᱛᱮ ᱠᱚ, ᱫᱟᱹᱲ ᱞᱟᱸᱜᱟ ᱪᱟᱵᱟᱜᱼᱟ᱾ ᱴᱮᱝᱠᱟᱨ, ᱵᱟᱨᱭᱟ ᱴᱮᱝᱠᱟᱨ ᱢᱮᱱᱟᱜᱼᱟ, ᱱᱚᱛᱮ ᱢᱤᱫᱴᱮᱡ᱾ ᱫᱮᱞᱟ ᱢᱚᱧᱪ ᱥᱮᱫ ᱱᱤᱛᱚᱜ ᱫᱚᱵᱚᱱ ᱪᱟᱞᱟᱣ ᱞᱮᱱ ᱜᱮ᱾ ᱦᱟᱸᱰᱮ ᱰᱤᱡᱮ ᱦᱚᱸ ᱞᱟᱦᱟ ᱨᱮᱜᱮ ᱠᱚ ᱟᱹᱜᱩ ᱴᱷᱤᱠ ᱠᱟᱫᱟ᱾ ᱤᱱᱟᱹᱜ ᱛᱮᱜᱮ ᱦᱩᱭᱩᱜᱼᱟ᱾ ᱪᱮᱫ ᱰᱤᱡᱮ? ᱟᱨᱦᱚᱸ ᱛᱟᱦᱮᱱᱟ ᱡᱟᱹᱱᱤᱡ᱾ ᱵᱟᱝ, ᱜᱟᱯᱟ ᱫᱚ ᱱᱤᱭᱟᱹ ᱫᱤᱱ᱾ 2 ᱫᱤᱱ ᱦᱟᱸᱜ ᱡᱟᱹᱱᱤᱡ ᱰᱷᱮᱨ᱾ ᱜᱟᱯᱟ ᱢᱤᱫ ᱫᱤᱱ ᱫᱚ᱾ ᱱᱚᱝᱠᱟ ᱜᱟᱛᱮ ᱠᱚ, ᱯᱩᱨᱟᱹ VIP seat ᱢᱮᱱᱟᱜᱼᱟ᱾ ᱯᱩᱨᱟᱹ VIP seat. ᱚᱱᱠᱟ ᱧᱮᱞ ᱫᱟᱲᱮᱭᱟᱜ ᱠᱟᱱᱟ ᱯᱮ᱾ देखो, ए महाराज, क्या महाराज, देख सकते हैं दोस्तों। तो दोस्तों, इधर ᱡᱚᱦᱟᱨ ᱜᱮ᱾ ᱡᱚᱦᱟᱨ ᱜᱮ᱾ ᱜᱟᱯᱟ ᱦᱤᱡᱩᱜ ᱯᱮ ᱵᱚᱞ ᱜᱟᱛᱮ ᱧᱮᱞ᱾ ᱯᱷᱟᱭᱱᱟᱞ᱾ ᱛᱮᱦᱮᱧ ᱫᱚ ᱥᱟᱡᱟᱣ ᱥᱟᱯᱲᱟᱣ ᱪᱟᱞᱟᱜ ᱠᱟᱱᱟ ᱯᱩᱨᱟᱹ᱾ ᱜᱟᱯᱟ ᱦᱤᱡᱩᱜ ᱛᱟᱵᱚᱱ ᱯᱮ ᱵᱚᱞ ᱜᱟᱛᱮ ᱧᱮᱞ᱾ ᱟᱣᱩᱴᱰᱳᱨ ᱥᱴᱮᱰᱤᱭᱟᱢ ᱫᱩᱢᱠᱟ ᱥᱟᱨᱡᱚᱢ ᱵᱮᱰᱟ᱾ ᱟᱫᱚ ᱦᱮᱸ, ᱵᱟᱲᱟᱭ ᱢᱟᱠᱚ ᱵᱟᱲᱟᱭ ᱜᱮ ᱵᱚᱞᱮ᱾ ᱥᱮ ᱢᱟ ᱟᱫᱚ ᱦᱤᱡᱩᱜ ᱛᱤᱱᱟᱹᱜ ᱫᱤᱱ ᱨᱮᱭᱟᱜ ᱛᱤᱥᱚᱜ ᱯᱷᱟᱭᱱᱟᱞ ᱡᱚᱛᱚ ᱞᱟᱹᱭ ᱠᱚ᱾ ᱦᱮᱸ, ᱜᱟᱯᱟ ᱫᱚ ᱮᱛᱚᱦᱚᱵ ᱫᱤᱱ ᱠᱟᱱᱟ ᱟᱨ 9 ᱛᱟᱹᱨᱤᱠᱷ ᱫᱚ ᱯᱷᱟᱭᱱᱟᱞ ᱫᱤᱱ ᱠᱟᱱᱟ᱾ ᱟᱨ ᱚᱠᱚᱭ ᱠᱚᱯᱮ ᱦᱤᱡᱩᱜ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱤᱱᱟᱹ ᱠᱷᱟᱡ ᱫᱚᱵᱚᱱ ᱧᱟᱯᱟᱢᱚᱜᱼᱟ ᱵᱚᱞᱮ ᱜᱟᱯᱟ᱾ ᱟᱨ ᱱᱚᱜᱼᱚᱭ ᱛᱤᱦᱤᱧ ᱨᱮ ᱵᱚᱞ ᱞᱮ ᱟᱹᱜᱩ ᱨᱮᱰᱤ ᱠᱟᱫᱟ ᱟᱞᱮ ᱫᱚ᱾ ᱛᱤᱦᱤᱧ ᱨᱮ ᱵᱚᱞ ᱞᱮ ᱟᱹᱜᱩ ᱨᱮᱰᱤ ᱠᱟᱜᱼᱟ᱾ ᱜᱟᱯᱟ ᱞᱮ ᱜᱟᱛᱮ ᱞᱟᱹᱜᱤᱫ ᱟᱞᱮ ᱫᱚ᱾ ᱱᱤᱭᱟᱹ ᱵᱚᱞ ᱜᱟᱯᱟ ᱞᱮ ᱩᱫᱽᱜᱷᱟᱴᱚᱱᱟ, ᱟᱫᱚ ᱤᱱᱟᱹᱜᱮ ᱡᱟᱦᱟᱱᱟᱜ ᱫᱚ ᱪᱮᱫ ᱵᱟᱝ᱾ ᱟᱫᱚ ᱜᱟᱯᱟ ᱦᱤᱡᱩᱜ ᱛᱟᱵᱚᱱ ᱯᱮ ᱜᱟᱛᱮ ᱧᱮᱞ, ᱪᱮᱫ ᱞᱮᱠᱟ ᱚᱸᱰᱮ ᱥᱟᱨᱡᱚᱢ ᱵᱮᱰᱟ ᱨᱮᱱᱟᱜ 2025 ᱨᱮᱱᱟᱜ ᱪᱮᱫ ᱞᱮᱠᱟ ᱤᱭᱟᱹ ᱠᱚ ᱫᱚᱦᱚ ᱠᱟᱜᱼᱟ᱾ ᱟᱨ ᱯᱨᱟᱭᱤᱡᱽ ᱞᱮᱠᱟ ᱛᱮᱫᱚ ᱦᱮᱱᱟᱜᱼᱟ, ᱯᱷᱟᱥᱴ ᱯᱨᱟᱭᱤᱡᱽ ᱫᱚ 4 ᱞᱟᱠᱷ, ᱵᱟᱲᱟᱭ ᱢᱟᱠᱚ ᱵᱟᱲᱟᱭ ᱜᱮ ᱵᱚᱞᱮ, ᱟᱫᱚ ᱮᱱᱦᱚᱸ ᱛᱷᱚᱲᱟᱧ ᱞᱟᱹᱭ ᱮᱱᱦᱚᱸ ᱞᱟᱹᱭ ᱠᱟᱜ ᱫᱚ ᱴᱷᱤᱠ ᱜᱮᱭᱟ᱾ ᱟᱨ ᱚᱱᱛᱮ ᱪᱟᱨᱚ ᱛᱚᱨᱚᱯ ᱚᱸᱰᱮ ᱫᱚ ᱠᱚᱢᱤᱴᱤ ᱚᱲᱟᱜ ᱠᱟᱱᱟ ᱱᱚᱣᱟ ᱫᱚ᱾ ᱠᱚᱢᱤᱴᱤ ᱚᱲᱟᱜ ᱫᱚ ᱱᱚᱜᱼᱚ ᱱᱚᱝᱠᱟ᱾ ᱟᱨ ᱥᱟᱹᱫᱷᱩ ᱢᱟᱨᱟᱱᱰᱤ ᱛᱤᱥᱮ ᱦᱤᱡᱩᱜ ᱛᱟᱵᱚᱱᱟ, ᱚᱱᱟ ᱦᱚᱸ ᱞᱟᱹᱭ ᱠᱚᱢ᱾ ᱥᱟᱹᱫᱷᱩ ᱢᱟᱨᱟᱱᱰᱤ ᱫᱚ ᱩᱱᱤ ᱫᱚ ᱦᱤᱡᱩᱜ ᱫᱚ ᱦᱤᱡᱩᱜ ᱜᱮᱭᱟ ᱥᱮ, ᱟᱫᱚ ᱚᱠᱚᱭ ᱵᱟᱲᱟᱭ ᱪᱚ ᱟᱥ ᱜᱟᱛᱮ ᱫᱚ ᱵᱟᱭ ᱜᱟᱛᱮᱜᱼᱟ ᱯᱟᱥᱮᱡ᱾ ᱟᱫᱚ ᱥᱟᱹᱫᱷᱩ ᱢᱟᱨᱟᱱᱰᱤ ᱩᱱᱤ ᱠᱷᱚᱱ ᱟᱨᱚ ᱠᱷᱤᱞᱟᱲᱤ ᱦᱤᱡᱩᱜ ᱠᱟᱱᱟ ᱢᱤᱫᱴᱮᱡ ᱟᱵᱚᱨᱮᱱ ᱤᱭᱟᱹ ᱵᱟᱝᱜᱟᱞ ᱨᱮᱱ, ᱡᱟᱦᱟᱸ ᱫᱚ ᱨᱚᱵᱤ ᱦᱟᱸᱥᱫᱟᱜ ᱧᱩᱛᱩᱢ ᱛᱮᱵᱚᱱ ᱧᱮᱞ ᱧᱟᱢᱮᱭᱟ᱾ ᱛᱚ ᱜᱟᱛᱮ ᱠᱚ, ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱥᱟᱢᱱᱮ ᱨᱮ ᱱᱚᱜᱼᱚ ᱱᱚᱝᱠᱟ ᱢᱮᱱᱟᱜᱼᱟ᱾ ᱟᱨ ᱱᱚᱜᱼᱚ ᱱᱚᱝᱠᱟ VIP seat ᱠᱟᱱᱟ ᱱᱚᱣᱟ ᱫᱚ᱾ ᱱᱚᱰᱮ ᱟᱵᱚᱨᱮᱱ ᱢᱟᱱᱚᱛᱟᱱ ᱠᱚᱠᱚ ᱫᱩᱲᱩᱵᱚᱜᱼᱟ ᱱᱚᱰᱮ᱾ ᱟᱨ ᱱᱚᱜᱼᱚ ᱱᱚᱝᱠᱟ ᱢᱮᱱᱟᱜᱼᱟ ᱱᱚᱰᱮᱱᱟᱜ᱾ ᱠᱟᱹᱴᱤᱡ ᱪᱚᱴ ᱨᱟᱠᱟᱵᱚᱜ ᱦᱩᱭᱩᱜ ᱠᱟᱱᱟ᱾ ᱱᱚᱸᱰᱮ ᱠᱷᱚᱡ ᱫᱚ ᱱᱚᱜᱼᱚ ᱱᱚᱝᱠᱟ ᱧᱮᱞᱚᱜᱼᱟ᱾ क्या महाराज बन गया। महाराज बन गया हम तो, देखिए। ᱞᱚᱜᱚᱫ ᱟᱹᱭᱠᱟᱹᱜ ᱠᱟᱱᱟ᱾ ᱜᱟᱯᱟ ᱦᱟᱸᱜ ᱠᱚ ᱫᱩᱲᱩᱵᱼᱟ᱾ ᱱᱚᱣᱟ ᱫᱚ ᱥᱯᱮᱥᱟᱞ ᱦᱚᱲ᱾ ᱱᱮ ᱦᱚᱲ ᱢᱟ ᱞᱟᱦᱟ ᱨᱮᱢ ᱦᱤᱡᱩᱜ ᱨᱮᱦᱚᱸ ᱚᱱᱟ ᱠᱚᱨᱮ ᱜᱮ ᱮᱰᱷᱮ ᱵᱟᱲᱟᱭ ᱦᱩᱭᱩᱜᱼᱟ᱾ ᱟᱨ ᱚᱱᱟ ᱠᱚᱨᱮ ᱜᱮ ᱦᱮᱸ, ᱚᱱᱟᱴᱟᱜ ᱫᱚ ᱞᱩᱜᱩᱫ ᱧᱚᱜ ᱜᱮᱭᱟ᱾ ᱦᱮᱸ, ᱦᱟᱱᱟ ᱠᱷᱚᱡ ᱫᱚ ᱞᱩᱜᱩᱫ ᱜᱮᱭᱟ᱾ ᱥᱯᱮᱥᱟᱞ ᱣᱟᱞᱟ ᱠᱟᱱᱟ ᱱᱚᱣᱟ ᱫᱚ᱾ ᱥᱯᱮᱥᱟᱞ᱾ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱪᱚᱴ ᱨᱮ ᱦᱟᱸᱜ᱾ ᱩᱫᱷᱟᱨ ᱩᱱᱠᱩ ᱠᱟᱢ ᱠᱟᱡᱽ ᱵᱟᱞᱮ, ᱠᱟᱢ ᱠᱟᱡᱽ ᱯᱩᱨᱟᱹᱣ ᱪᱟᱞᱟᱜ ᱠᱟᱱᱟ ᱠᱚ, ᱰᱤᱡᱮ ᱥᱮᱴᱟᱯ ᱵᱟᱞᱟ ᱠᱟᱱᱟ ᱠᱚ᱾ ᱚᱱᱛᱮ ᱨᱮ ᱰᱤᱡᱮ ᱠᱚ ᱟᱹᱜᱩ ᱴᱷᱤᱠ ᱠᱟᱜᱼᱟ ᱱᱚᱸᱰᱮ᱾ ᱰᱤᱡᱮ᱾ ᱯᱩᱨᱟᱹ 5.5 ᱯᱷᱤᱴ ᱠᱟᱛᱮ ᱵᱟᱨᱭᱟ ᱦᱮᱱᱟᱜᱼᱟ᱾ ᱪᱮᱫ ᱠᱚᱪᱚ ᱠᱚ ᱢᱮᱛᱟᱜᱼᱟ, ᱧᱩᱛᱩᱢ ᱫᱚ ᱰᱤᱡᱮ ᱨᱮᱱᱟᱜ ᱫᱚ ᱵᱟᱹᱧ ᱵᱟᱲᱟᱭᱟ᱾ ᱯᱷᱟᱨ ᱴᱮᱝᱠᱤ ᱫᱟᱜ ᱠᱚ ᱟᱹᱜᱩ ᱠᱟᱫᱟ ᱦᱟᱱᱮ, ᱢᱤᱫ ᱴᱮᱝᱠᱤ ᱦᱟᱱᱮ ᱦᱟᱸᱰᱮ᱾ ᱢᱟ ᱛᱚᱵᱮ ᱜᱟᱛᱮ ᱠᱚ, ᱤᱱᱠᱟ ᱜᱮ᱾ ᱢᱟᱱᱮ ᱞᱟᱭᱤᱱ ᱱᱚᱣᱟ ᱦᱚᱸ ᱦᱚᱞᱟ ᱠᱚ ᱡᱩᱛ ᱠᱮᱫᱟ᱾ ᱟᱨ ᱠᱷᱩᱱᱴᱤ ᱵᱟᱞᱟ ᱪᱮᱫ ᱦᱮᱞᱳᱡᱮᱱ᱾